ᱧᱮᱞᱮ ᱯᱮ, ᱧᱮᱞᱮ ᱯᱮ, ᱩᱱᱤ ᱡᱟᱦᱟᱸᱭ ᱛᱮᱛᱟᱝ ᱠᱟᱱᱟ, ᱩᱱᱤ ᱫᱚ ᱡᱟᱦᱟᱸᱭᱮᱱ ᱜᱮ ᱟᱡ ᱢᱟᱲᱟᱝ᱾ ᱥᱟᱱᱟᱢ ᱠᱚ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱦᱟᱭ ᱢᱮ ᱵᱟ᱾ ᱟᱨ ᱱᱤᱛᱚᱝ ᱥᱚᱠᱛᱚ ᱫᱟᱜ ᱧᱩᱨ ᱠᱮᱜᱼᱟᱭ ᱱᱚᱛᱮ ᱫᱚ ᱛᱟᱵᱚ᱾ ᱱᱚᱜᱼᱚᱭ ᱵᱟᱹᱫᱽ ᱠᱚᱨᱮ ᱛᱚᱸᱵᱟ ᱩᱛᱟᱹᱨ ᱮᱱᱟ᱾ ᱟᱨ ᱡᱟᱹᱥᱛᱤ ᱫᱚ ᱵᱟᱝᱟ, ᱟᱫᱷᱟ ᱜᱷᱚᱱᱴᱟ ᱜᱟᱱ ᱜᱮ ᱫᱟᱜ ᱠᱮᱜᱼᱟᱭ᱾ ᱟᱨ ᱱᱤᱛᱚᱝ ᱫᱚ ᱱᱟᱦᱟᱜ ᱟᱹᱞᱤᱧ ᱯᱟᱲ ᱥᱮᱫ ᱞᱤᱧ ᱦᱤᱡᱩᱜ ᱠᱟᱱᱟ᱾ ᱛᱮᱦᱮᱧ ᱫᱚ ᱱᱟᱦᱟᱜ ᱥᱳᱢᱵᱟᱨ ᱠᱟᱱᱟ ᱥᱮ, ᱚᱱᱟ ᱠᱷᱟᱹᱛᱤᱨ ᱜᱚᱫ ᱵᱟᱲᱟ ᱧᱚᱜᱮᱜᱼᱟ ᱞᱮ ᱵᱮᱸᱜᱟᱲ ᱠᱚ, ᱢᱟᱹᱨᱤᱪ ᱠᱚ᱾ ᱟᱨ ᱦᱮᱡ ᱟᱠᱟᱱᱟ ᱠᱚ ᱡᱚᱛᱚ ᱦᱚᱲ, ᱟᱹᱞᱤᱧ ᱜᱮ ᱛᱟᱭᱚᱢ ᱞᱮᱱᱟᱞᱤᱧ᱾ ᱛᱚ ᱛᱤᱱᱟᱹᱜ ᱜᱟᱱ ᱱᱟᱦᱟᱜ ᱠᱚ ᱜᱚᱫ ᱟᱠᱟᱜᱼᱟ, ᱧᱮᱞ ᱯᱮ᱾ ᱱᱚᱰᱮ ᱯᱟᱨᱚᱢ ᱢᱩᱥᱠᱤᱞ ᱜᱮᱭᱟ, ᱱᱚᱰᱮ ᱯᱟᱨᱚᱢ ᱧᱚᱜ ᱞᱮᱱ ᱜᱮᱞᱤᱧ᱾ ᱯᱷᱟᱭᱱᱟᱞᱤ ᱵᱟᱜᱟᱱ ᱵᱷᱤᱛᱟᱹᱨ ᱞᱤᱧ ᱵᱚᱞᱚᱭᱮᱱᱟ᱾ ᱟᱨ ᱫᱟᱜ ᱧᱟᱢ ᱠᱮᱫ ᱛᱮ ᱫᱟᱨᱮ ᱠᱚ ᱠᱟᱹᱡ ᱞᱟᱸᱫᱟ ᱵᱟᱲᱟ ᱧᱚᱜ ᱠᱮᱜᱼᱟ ᱠᱚ ᱯᱟᱞᱮ᱾ ᱟᱨ ᱫᱟᱨᱮ ᱠᱚᱣᱟᱜ ᱞᱟᱸᱫᱟ ᱢᱟ ᱵᱟᱭ ᱟᱸᱡᱚᱢᱚᱜᱼᱟ᱾ ᱛᱚ ᱢᱚᱱᱮ ᱨᱮᱜᱮ ᱴᱷᱤᱠᱟᱹᱜ ᱠᱟᱱᱟ, ᱟᱹᱰᱤ ᱡᱳᱨ ᱠᱚ ᱠᱩᱥᱤᱭᱮᱱᱟ ᱫᱟᱜ ᱧᱟᱢ ᱠᱮᱜᱼᱟ᱾ ᱱᱚᱜᱼᱚᱭ ᱯᱮᱸᱭᱟᱡᱽ ᱠᱚᱨᱮ ᱯᱩᱨᱟᱹ ᱫᱟᱜ ᱠᱚ ᱰᱟᱵᱽᱨᱟ ᱩᱛᱟᱹᱨ ᱮᱱᱟ᱾ ᱦᱮᱸ? ᱟᱨ ᱛᱮᱦᱮᱧ ᱫᱚ ᱱᱟᱦᱟᱜ ᱵᱮᱸᱜᱟᱲ ᱠᱚᱨᱮ ᱦᱚᱸ ᱫᱟᱜ ᱯᱩᱨᱟᱹ ᱰᱟᱵᱽᱨᱟᱭᱮᱱᱟ᱾ ᱛᱮᱦᱮᱧ ᱫᱚ ᱱᱟᱦᱟᱜ ᱞᱚᱥᱚᱫ ᱞᱚᱴᱚ ᱯᱚᱴᱚ ᱜᱚᱫ ᱦᱩᱭᱩᱜᱼᱟ, ᱞᱚᱥᱚᱫ ᱥᱟᱜᱥᱟᱭᱟ ᱱᱟᱦᱟᱜ ᱛᱮᱦᱮᱧ ᱫᱚ᱾ ᱟᱨ ᱵᱟᱹᱵᱩ ᱫᱚ ᱪᱮᱫ ᱡᱚᱢᱮᱜᱼᱟ ᱵᱟ? ᱞᱮᱡᱽ, ᱞᱮᱡᱽ ᱡᱚᱢᱮᱜᱼᱟᱭ᱾ ᱟᱨ ᱪᱮᱫ ᱞᱮᱠᱟ ᱱᱟᱦᱟᱜ ᱰᱟᱵᱽᱨᱟ ᱟᱠᱟᱱᱟ ᱫᱟᱜ ᱠᱚ, ᱧᱮᱞ ᱯᱮ᱾ ᱟᱨ ᱥᱤᱛᱩᱝ ᱫᱚ ᱱᱤᱛᱚᱝ ᱜᱮ ᱫᱟᱜ, ᱢᱟᱱᱮ ᱱᱤᱛᱚᱝ ᱜᱮ ᱫᱟᱜ ᱧᱩᱨ ᱵᱷᱟᱜᱟᱣ ᱜᱚᱫ ᱮᱱᱟ᱾ ᱟᱨ ᱱᱤᱛᱚᱝ ᱜᱮ ᱱᱟᱦᱟᱜ ᱯᱩᱨᱟᱹ ᱠᱮᱴᱮᱡ ᱥᱤᱛᱩᱝ ᱠᱮᱜᱼᱟᱭ᱾ ᱵᱟᱢ ᱞᱚᱥᱚᱫᱚᱜ ᱠᱟᱱᱟ? ᱯᱩᱨᱟᱹ ᱪᱷᱟᱯᱚᱞ ᱪᱷᱟᱯᱚᱞ᱾ ᱛᱤᱱᱟᱹᱜ ᱨᱟᱹᱥᱠᱟᱹᱭᱮᱱᱟ ᱠᱚ ᱪᱮ ᱵᱟᱝ ᱫᱟᱨᱮ ᱠᱚ᱾ ᱯᱩᱨᱟᱹ ᱛᱤᱡᱩᱜ ᱠᱟᱱᱟ ᱢᱩᱥᱠᱤᱞ ᱞᱮᱠᱟ, ᱯᱩᱨᱟᱹ ᱵᱟᱨᱟᱵᱟᱹᱨᱤ᱾ ᱫᱟᱭᱟ ᱜᱮᱢ ᱵᱩᱡᱷᱟᱹᱣᱟ᱾ ᱟᱫᱚ ᱢᱮᱱᱮᱫᱼᱟ ᱞᱮ, ᱟᱞᱮ ᱵᱟᱨ ᱦᱚᱲ ᱜᱟᱱ ᱟᱹᱪᱩ ᱟᱛᱮᱱ, ᱱᱚᱣᱟ ᱡᱟᱦᱟᱸ ᱥᱟᱠᱟᱢ ᱠᱚ, ᱢᱟᱱᱮ ᱡᱟᱦᱟᱸ ᱥᱟᱠᱟᱢ ᱛᱮ ᱱᱟᱦᱟᱜ ᱜᱟᱡᱟᱲ ᱟᱠᱟᱱᱟ, ᱚᱱᱟ ᱥᱟᱠᱟᱢ ᱠᱚ ᱱᱟᱦᱟᱜ ᱜᱚᱫ, ᱢᱟᱱᱮ ᱥᱤᱫ ᱪᱷᱟᱰᱜᱟᱣ ᱦᱩᱭᱩᱜᱼᱟ᱾ ᱤᱱᱟᱹ ᱫᱚ ᱨᱟᱱ ᱠᱚ ᱥᱯᱨᱮᱭᱟᱜ ᱨᱮᱦᱚᱸ ᱴᱷᱤᱠ ᱫᱟᱨᱮ ᱨᱮ ᱵᱟᱡᱟᱜᱼᱟ᱾ ᱟᱨ ᱱᱚᱝᱠᱟ ᱡᱷᱩᱲ ᱨᱮᱫᱚ ᱯᱩᱨᱟᱹ ᱪᱮᱛᱟᱱ ᱥᱟᱠᱟᱢ ᱨᱮᱜᱮ ᱨᱟᱱ ᱠᱚ ᱴᱟᱨᱦᱟᱜ ᱠᱟᱱᱟ, ᱞᱟᱛᱟᱨ ᱛᱮ ᱵᱟᱝ ᱥᱮᱱ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱱᱚᱣᱟ ᱥᱟᱠᱟᱢ ᱠᱚ ᱱᱟᱦᱟᱜ ᱦᱮᱡᱟᱞᱮ ᱢᱮᱱᱮᱫᱼᱟ ᱞᱮ, ᱟᱨ ᱢᱮᱨᱚᱢ ᱮᱢ ᱦᱩᱭᱩᱜᱼᱟ ᱚᱱᱟ ᱥᱟᱠᱟᱢ ᱠᱚᱫᱚ᱾ ᱱᱚᱣᱟ ᱫᱚ ᱥᱟᱱᱛᱟᱲ ᱛᱮᱫᱚ ᱪᱮᱫ ᱟᱲᱟᱜ ᱠᱚ ᱢᱮᱛᱟᱜᱼᱟ? ᱯᱟᱭᱤᱯ᱾ ᱯᱟᱭᱤᱯ ᱟᱲᱟᱜ᱾ ᱦᱳᱭ᱾ ᱠᱷᱚᱲᱚᱢ ᱟᱲᱟᱜ ᱜᱮ ᱯᱟᱞᱮᱱ ᱢᱟᱨᱟᱝ ᱜᱚᱫᱚᱜ ᱠᱟᱱᱟ ᱛᱟᱵᱚ᱾ ᱟᱫᱚ ᱱᱮᱜᱼᱮ ᱱᱤᱱᱟᱹᱜ ᱜᱮ, ᱱᱤᱱᱟᱹᱜ ᱢᱟᱨᱟᱝ, ᱪᱮᱫ ᱠᱚ ᱢᱮᱱᱟ ᱜᱚ ᱱᱚᱣᱟ ᱫᱚ? ᱯᱞᱚᱴ? ᱦᱳᱭ᱾ ᱪᱮ ᱜᱟᱹᱰᱭᱟᱹ? ᱯᱞᱚᱴ᱾ ᱦᱮᱸ? ᱠᱮᱫᱟᱨ᱾ ᱦᱩᱰᱤᱧ ᱦᱩᱰᱤᱧ ᱠᱮᱫᱟᱨ ᱨᱮᱜᱮ ᱱᱟᱦᱟᱜ ᱞᱮ ᱮᱢ ᱟᱠᱟᱜᱼᱟ᱾ ᱟᱨ ᱯᱮᱸᱭᱟᱡᱽ ᱨᱮ ᱯᱩᱨᱟᱹ ᱫᱟᱜ ᱞᱟᱞᱮ ᱪᱟᱯᱮ᱾ ᱵᱮᱥ ᱱᱟᱦᱟᱜ ᱦᱩᱭᱩᱜᱼᱟ᱾ ᱟᱨ ᱜᱚᱢᱠᱮ ᱛᱟᱵᱚᱱ ᱱᱚᱛᱮ ᱨᱮ ᱯᱩᱨᱟᱹ ᱞᱚᱥᱚᱫ ᱞᱚᱴᱚ ᱯᱚᱴᱚ ᱪᱟᱵᱟᱭᱮᱱᱟ᱾ ᱱᱚᱛᱮ ᱠᱚᱭᱚᱜ ᱧᱚᱜ ᱢᱮᱥᱮ᱾ ᱡᱟᱸᱜᱟ ᱫᱮᱠᱷᱟᱣ ᱛᱟᱢ᱾ ᱢᱟᱱᱮ ᱥᱩᱴ ᱠᱚ ᱞᱚᱦᱚᱫ᱾ ᱡᱟᱹᱯᱩᱫ ᱟᱠᱟᱫ ᱚᱱᱟᱜᱮ ᱟᱹᱰᱤ ᱱᱟᱯᱟᱭ᱾ ᱟᱨ ᱫᱚᱦᱲᱟ ᱦᱤᱡᱩᱜ ᱮᱦᱚᱵᱚᱜᱼᱟ᱾ ᱱᱚᱜᱼᱚ ᱱᱚᱝᱠᱟᱱᱟᱜ ᱠᱚᱞᱮ ᱜᱚᱫᱮᱜᱼᱟ ᱛᱤᱡᱩ ᱵᱚᱛᱚᱨ ᱛᱮ᱾ ᱦᱩᱰᱤᱧ ᱦᱩᱰᱤᱧᱟᱜ ᱠᱚᱞᱮ ᱜᱚᱫᱮᱜᱼᱟ ᱛᱤᱡᱩ ᱵᱚᱛᱚᱨ ᱛᱮ᱾ ᱪᱤᱠᱟᱹᱭᱟᱢ ᱵᱷᱟᱹᱭ? ᱟᱨ ᱛᱤᱠᱤᱱ ᱪᱚ ᱱᱟᱦᱟᱜ ᱵᱤᱱ ᱠᱚᱢᱮᱱᱴ ᱞᱮᱜᱼᱟ, ᱧᱩᱛᱩᱢ ᱢᱟ ᱱᱟᱦᱟᱜ ᱱᱤᱛᱚᱜ ᱢᱟ ᱵᱟᱹᱧ ᱩᱭᱦᱟᱹᱨᱮᱜᱼᱟ, ᱛᱚ ᱰᱟᱹᱝᱨᱤ ᱵᱚᱦᱚᱜ᱾ ᱟᱫᱚ ᱱᱚᱛᱮ ᱨᱮ ᱩᱱᱟᱹᱜ ᱰᱟᱹᱝᱨᱤ ᱠᱚ ᱵᱟᱠᱚ ᱰᱷᱟᱵ ᱵᱟᱲᱟ ᱠᱚᱣᱟ ᱥᱮ, ᱟᱫᱚ ᱵᱟᱞᱮ ᱧᱟᱢ ᱫᱟᱲᱮᱭᱟᱜ ᱠᱟᱱᱟ ᱛᱟᱵᱚ᱾ ᱚᱠᱟ ᱥᱮᱫ ᱠᱚᱨᱮ ᱪᱚᱝ ᱱᱟᱦᱟᱜ ᱠᱚ ᱜᱤᱰᱤ ᱟᱠᱟᱫᱼᱟ, ᱛᱚ ᱪᱮᱥᱴᱟ ᱫᱚ ᱪᱟᱹᱞᱩ ᱟᱠᱟᱱ ᱜᱮᱭᱟ᱾ ᱧᱟᱢ ᱞᱮᱠᱷᱟᱱ ᱱᱟᱦᱟᱜ ᱱᱚᱰᱮ ᱯᱟᱲ ᱨᱮ ᱮᱢ ᱦᱩᱭᱩᱜᱼᱟ, ᱛᱚ ᱧᱟᱢ ᱵᱟᱞᱮ ᱫᱟᱲᱮᱭᱟᱜ ᱠᱟᱱᱟ᱾ ᱡᱟᱝ ᱦᱚᱸ ᱫᱚᱨᱠᱟᱨᱚᱜᱼᱟ, ᱰᱟᱹᱝᱨᱤ ᱡᱟᱝ ᱦᱚᱸ ᱞᱟᱹᱠᱛᱤᱜᱼᱟ ᱥᱮ ᱵᱟᱝᱟ, ᱠᱚᱢᱮᱱᱴ ᱠᱟᱛᱮ ᱱᱟᱦᱟᱜ ᱞᱟᱹᱭ ᱵᱤᱱ, ᱪᱮ ᱵᱚᱦᱚᱜ ᱜᱮ ᱫᱚᱨᱠᱟᱨ? ᱵᱚᱦᱚᱜ ᱧᱟᱢ ᱫᱚ ᱱᱟᱦᱟᱜ ᱢᱩᱥᱠᱤᱞ ᱜᱮᱞᱮ ᱵᱩᱡᱷᱟᱹᱣᱮᱫᱼᱟ᱾ ᱵᱟᱹᱵᱩ ᱛᱤᱠᱤᱱ ᱱᱚᱛᱮ ᱨᱮ ᱢᱟᱹᱨᱤᱪ ᱠᱤᱱ ᱜᱚᱫᱮᱜᱼᱟ᱾ ᱱᱚᱜᱼᱚᱭ, ᱦᱮᱸ, ᱦᱮᱸ, ᱫᱮᱠᱷᱟᱣ ᱢᱮ, ᱫᱮᱠᱷᱟᱣ ᱢᱮ᱾ ᱱᱚᱜᱼᱚᱭ ᱱᱚᱝᱠᱟ ᱡᱚ ᱟᱠᱟᱱᱟ ᱯᱩᱨᱟᱹ᱾ ᱫᱟᱲᱮᱭᱟᱜ ᱠᱟᱱᱟᱢ ᱪᱮ ᱵᱟᱝ? ᱫᱟᱲᱮ? ᱦᱚᱸ, ᱦᱚᱸ᱾ ᱦᱳᱭ᱾ ᱟᱨ ᱠᱩᱪᱤᱭᱟᱜ ᱠᱚ ᱪᱮ ᱵᱟᱝ? ᱱᱟᱭ ᱡᱷᱟᱲ ᱞᱟᱜᱩᱪᱷᱤ ᱢᱮᱱᱟᱠᱚ᱾ ᱢᱮᱱᱟᱠᱚ ᱡᱷᱟᱲ ᱱᱟᱭ ᱞᱟᱜᱩᱪᱷᱤ᱾ ᱠᱩᱪᱤᱭᱟᱜ ᱫᱚ ᱜᱚᱫ ᱛᱟᱞᱟᱝ᱾ ᱦᱚᱯᱚᱱ᱾ ᱮᱠᱮᱱ ᱡᱚ ᱜᱮ ᱧᱮᱞᱚᱜ ᱠᱟᱱᱟ ᱫᱟᱨᱮ ᱨᱮ, ᱥᱟᱠᱟᱢ ᱫᱚ ᱠᱚᱢ ᱜᱮᱭᱟ᱾ ᱱᱚᱰᱮ ᱦᱚᱸ ᱫᱟᱜ ᱛᱚᱸᱵᱟ ᱟᱠᱟᱱᱟ ᱱᱚᱜᱼᱚᱭ᱾ ᱯᱚᱠᱮᱴ ᱠᱚᱨᱮ ᱟᱞᱚᱢ ᱥᱟᱸᱵᱟᱣᱟ ᱦᱳ, ᱵᱟᱠᱷᱟᱱᱮᱢ ᱠᱩᱢᱵᱽᱲᱩ ᱤᱫᱤ ᱠᱟᱜᱼᱟ ᱯᱚᱠᱮᱴ ᱨᱮᱜᱮ ᱢᱚᱬᱮ ᱜᱚᱴᱟᱝ᱾ ᱢᱟᱹᱨᱤᱪ ᱜᱮ ᱵᱟᱹᱧ ᱧᱟᱢᱟ᱾ ᱥᱟᱹᱨᱤ᱾ ᱟᱨ ᱱᱚᱛᱮ ᱨᱮ ᱟᱭᱳ᱾ ᱪᱟᱪᱟᱞ ᱠᱟᱜ ᱟᱹᱜᱩ ᱠᱟᱜ, ᱟᱞᱮ ᱥᱮᱫ ᱫᱚᱞᱮ ᱪᱟᱪᱟᱞ ᱠᱟᱜ ᱞᱮ ᱢᱮᱱᱟ᱾ ᱦᱟᱯᱮ ᱡᱚᱛᱚ ᱦᱚᱲ ᱛᱮ ᱱᱟᱦᱟᱜ ᱜᱚᱫ ᱵᱟᱲᱟ ᱜᱚᱫ ᱞᱮᱜᱮ ᱞᱮ, ᱟᱨ ᱛᱤᱱᱟᱹᱜ ᱜᱟᱱ ᱱᱟᱦᱟᱜ ᱞᱮ ᱜᱚᱫᱮᱜᱼᱟ᱾ ᱞᱟᱹᱭ ᱟᱯᱮᱭᱟᱞᱮ᱾ ᱫᱮᱠᱷᱟᱣ ᱟᱯᱮᱭᱟᱞᱮ, ᱞᱟᱹᱭ ᱟᱯᱮᱭᱟᱞᱮ᱾ ᱞᱚᱜᱚᱱ ᱫᱷᱟᱨᱟ ᱴᱟᱭᱤᱢ ᱠᱚ ᱦᱩᱭᱩᱜ ᱠᱟᱱᱟ, ᱦᱟᱴ ᱴᱟᱭᱤᱢ, ᱵᱟᱠᱷᱟᱱ ᱱᱟᱦᱟᱜ ᱛᱟᱭᱚᱢᱚᱜᱼᱟ ᱞᱮ᱾ ᱛᱟᱵᱚ ᱢᱟᱹᱨᱤᱪ ᱜᱚᱫ ᱵᱷᱟᱜᱟᱭᱱᱟᱹᱧ, ᱟᱨ ᱱᱚᱣᱟ ᱠᱚ ᱡᱚᱛᱚ ᱨᱤᱡᱮᱠᱴ ᱵᱮᱸᱜᱟᱲ ᱠᱟᱱᱟ ᱱᱟᱦᱟᱜ᱾ ᱱᱚᱣᱟ ᱠᱚᱫᱚ ᱱᱚᱝᱠᱟ ᱜᱮ ᱱᱟᱦᱟᱜ ᱥᱮᱭᱟᱜᱼᱟ᱾ ᱟᱨ ᱱᱚᱜᱼᱚᱭ ᱱᱟᱦᱟᱜ ᱠᱟᱹᱨᱩᱣᱟᱹ, ᱠᱟᱹᱨᱩᱣᱟᱹ ᱞᱤᱧ ᱢᱮᱱᱮᱫ ᱫᱚ᱾ ᱦᱮᱸ, ᱮᱱᱮᱡ ᱧᱚᱜ ᱵᱤᱱ᱾ ᱵᱟᱵᱮᱱ ᱜᱟᱱᱮᱜᱼᱟ᱾ ᱟᱨ ᱱᱚᱜᱼᱚᱭ ᱛᱚᱨᱟ ᱱᱟᱦᱟᱜ ᱠᱟᱹᱨᱩ ᱞᱤᱧ ᱜᱚᱫ ᱟᱠᱟᱜᱼᱟ᱾ ᱟᱨ ᱱᱚᱣᱟ ᱠᱟᱹᱡ ᱯᱮᱠᱤᱝ ᱦᱩᱭᱩᱜᱼᱟ᱾ ᱟᱨ ᱵᱮᱸᱜᱟᱲ ᱫᱚ ᱛᱮᱦᱮᱧ ᱫᱚ ᱯᱩᱨᱟᱹ ᱪᱩᱱᱤ ᱪᱩᱱᱤᱭᱟᱜ ᱞᱮ ᱤᱫᱤᱭᱮᱜᱼᱟ, ᱦᱩᱰᱤᱧ ᱦᱩᱰᱤᱧᱟᱜ᱾ ᱱᱚᱝᱠᱟᱭ ᱢᱮ ᱯᱟ, ᱱᱚᱝᱠᱟ, ᱱᱚᱝᱠᱟ, ᱮᱭ᱾ ᱚᱱᱠᱟᱭ ᱢᱮᱥᱮ᱾ ᱚᱱᱟ ᱠᱚ ᱯᱮᱠᱤᱝ ᱵᱟᱲᱟ ᱦᱩᱭ ᱞᱮᱱ᱾ ᱚᱱᱟ ᱫᱚ ᱦᱟᱢᱟᱞ ᱧᱚᱜᱚᱜᱼᱟ᱾ ᱦᱮᱸ, ᱤᱧᱟᱹᱜ ᱯᱟᱪᱷᱮ ᱦᱟᱢᱟᱞ ᱧᱚᱜᱚᱜᱼᱟ᱾ ᱦᱳᱭ, ᱪᱮᱫ ᱠᱚ ᱢᱮᱱᱟ, ᱤᱭᱩᱴᱩᱵᱽ ᱨᱮᱠᱚ ᱧᱮᱞ ᱞᱮᱫ ᱫᱚ, ᱢᱤᱫ ᱫᱤᱱ ᱛᱟᱦᱮᱱ ᱵᱮᱸᱜᱟᱲ ᱞᱤᱧ ᱤᱭᱟᱹ ᱞᱮᱫ ᱫᱚ, ᱡᱚᱵᱮ ᱞᱮᱫ ᱫᱚ ᱫᱟᱜ ᱨᱮ᱾ ᱟᱫᱚ ᱥᱚᱨᱜᱚᱰᱟ ᱨᱮᱱ ᱠᱚ ᱢᱮᱱᱟ ᱠᱤᱪᱷᱩ ᱜᱟᱱ ᱵᱟᱹᱦᱩ ᱠᱩᱲᱤ, ସେଥିପାଇଁ ବାଇଗଣ ଏତେ ବଡ଼ ବଡ଼ ଇଏ ଫୁଲୁଛି, ପାଣିରେ ଜକେଇ ଦଉଛ। 10। ଇନା ରଖ ନା ସେଟା, ଇନା ନାଇଁ ଦରକାର। ନାଇଁ, ପଡୁଛି। ପଡୁଛି। ପଡୁଛି? ଆଉ? ଏଇ ଆମେ ବାଛୁଚ କରୁଛ ନା କି? ହଇ। ଏ ହୋ ହୋ। ଖାଲି ତୁମକେନି। ଆମକେନି? ହଇ। ᱦᱟᱴ ᱠᱷᱚᱱ ᱫᱚ ᱱᱟᱦᱟᱜ ᱞᱮ ᱨᱩᱣᱟᱹᱲ ᱦᱮᱡ ᱮᱱᱟ ᱛᱟᱵᱚ᱾ ᱞᱟᱸᱫᱟ ᱧᱚᱜ ᱞᱟᱹᱜᱤᱫ ᱟᱯᱮ ᱞᱟᱸᱫᱟ ᱥᱟᱱᱟᱧ ᱠᱟᱱᱟ᱾ ᱪᱮᱫ ᱤᱧ ᱥᱮᱫ ᱮᱢ ᱱᱮᱭᱟᱣ ᱠᱟᱱᱟ ᱯᱟᱪᱮ? ᱱᱚᱛᱮ ᱞᱤᱧ ᱧᱮᱞ ᱠᱟᱱᱟ ᱛᱟᱵᱚᱱ ᱠᱟᱨᱴᱩᱱ᱾ ᱱᱮᱛᱟᱨ ᱟᱹᱰᱤ ᱜᱚᱨᱚᱵᱽ ᱠᱟᱱᱟᱭ ᱛᱟᱵᱚ ᱜᱚᱢᱠᱮ᱾ ᱵᱮᱸᱜᱟᱲ ᱟᱹᱠᱷᱨᱤᱧ ᱟᱹᱠᱷᱨᱤᱧ ᱛᱮ ᱵᱟᱝ? ᱵᱮᱸᱜᱟᱲ ᱛᱮᱧ ᱦᱮᱸᱫᱮ ᱪᱟᱵᱟᱭᱮᱱᱟ᱾ ᱦᱮᱸ, ᱪᱮᱫ ᱞᱟᱝ ᱜᱚᱡᱟᱜ ᱥᱟᱭᱚᱜ ᱠᱟᱱᱟ ᱪᱮ? ᱟᱫᱚᱢ ᱪᱤᱠᱟᱹᱭᱟ ᱪᱟᱹᱥᱤ ᱫᱚ᱾ ᱪᱟᱹᱥᱤ, ᱡᱤᱵᱚᱱ ᱨᱮᱢ ᱪᱟᱹᱥᱤ ᱵᱤᱰᱟᱹᱣ ᱞᱮᱱᱟ? ᱪᱮᱠᱟ ᱵᱟᱝ? ᱚᱱᱟ ᱛᱮᱜᱮ ᱛᱚ ᱱᱤᱛᱚᱜ ᱤᱧ ᱪᱟᱹᱥᱤᱜ ᱠᱟᱱ᱾ ᱪᱟᱹᱥᱤ ᱠᱷᱚᱱ ᱯᱩᱭᱥᱟᱹ ᱵᱟᱝ ᱠᱚ ᱢᱮᱱᱟ ᱯᱟᱨᱟ᱾ ᱪᱮᱫ ᱯᱮ ᱢᱮᱱᱟ ᱛᱟᱵᱚᱱ, ᱠᱚᱢᱮᱱᱴ ᱨᱮ ᱞᱟᱹᱭ ᱯᱮ ᱱᱟᱜ᱾ ᱚ, ᱟᱢ ᱜᱮᱠᱚ ᱠᱚᱢᱮᱱᱴ ᱜᱚᱫ ᱟᱢ᱾ ᱪᱮᱠᱟ ᱵᱟᱝ? ᱟᱨ ᱛᱮᱦᱮᱧ ᱫᱚ ᱵᱤᱞᱟᱹᱛᱤ ᱦᱚᱸᱞᱤᱧ ᱪᱟᱵᱟ ᱠᱮᱜᱼᱟ, ᱠᱟᱨᱮᱞᱟ ᱦᱚᱸᱞᱤᱧ ᱪᱟᱵᱟ ᱠᱮᱜᱼᱟ, ᱵᱮᱥ ᱵᱮᱸᱜᱟᱲ ᱦᱚᱸᱞᱤᱧ ᱪᱟᱵᱟ ᱠᱮᱜᱼᱟ, ᱛᱤᱡᱩ ᱵᱮᱸᱜᱟᱲ ᱦᱚᱸᱞᱤᱧ ᱪᱟᱵᱟ ᱠᱮᱜᱼᱟ, ᱢᱟᱹᱨᱤᱪ ᱦᱚᱸᱞᱤᱧ ᱪᱟᱵᱟ ᱠᱮᱜᱼᱟ᱾ ᱯᱩᱨᱟᱹ ᱛᱮᱦᱮᱧ ᱫᱚ ᱯᱷᱟᱥᱴ, ᱯᱩᱨᱟᱹ ᱴᱚᱯ ᱟᱹᱠᱷᱨᱤᱧ ᱮᱱᱟ᱾ ᱛᱮᱦᱮᱧ ᱚᱸᱰᱮ ᱠᱤᱨᱛᱚᱱ ᱦᱩᱭᱩᱜ ᱠᱟᱱᱟ ᱥᱮ, ᱛᱚ ᱦᱚᱲ ᱠᱚ ᱯᱩᱨᱟᱹ ᱠᱚ ᱵᱷᱤᱲ ᱞᱮᱱᱟ, ᱛᱚ ᱛᱟᱡᱟ ᱟᱹᱠᱷᱨᱤᱧ ᱮᱱᱟ ᱛᱮᱦᱮᱧ ᱫᱚ, ᱡᱚᱛᱚᱣᱟᱜ ᱪᱟᱵᱟᱭᱮᱱᱟ᱾ ᱛᱤᱡᱩ ᱵᱮᱸᱜᱟᱲ ᱠᱚᱦᱚᱸ ᱟᱹᱠᱷᱨᱤᱧ ᱪᱟᱵᱟᱭᱮᱱᱟ ᱛᱟᱵᱚ, 10 ᱴᱟᱠᱟ ᱠᱤᱞᱳ᱾ 10 ᱴᱟᱠᱟ ᱠᱤᱞᱳ ᱞᱤᱧ ᱟᱹᱜᱩ ᱠᱮᱜᱼᱟ, ᱢᱤᱫ ᱰᱷᱟᱹᱯᱞᱤ ᱨᱮ 10 ᱴᱟᱠᱟ, ᱚᱱᱠᱟ ᱡᱟᱦᱟᱸ ᱞᱮᱠᱟ ᱪᱟᱵᱟᱜ ᱠᱟᱛᱷᱟ, ᱱᱤᱡᱮᱨ ᱪᱟᱥᱟᱜ ᱠᱟᱱᱟ ᱵᱷᱟᱹᱭ, ᱟᱨ ᱚᱲᱟᱜ ᱨᱮ ᱛᱟᱦᱮᱸ ᱛᱮᱦᱚᱸ ᱠᱷᱟᱨᱟᱯᱚᱜ ᱠᱟᱱᱟ ᱥᱮ? ᱠᱷᱟᱨᱟᱯᱚᱜ ᱠᱟᱱᱟ, ᱢᱮᱨᱚᱢ ᱦᱚᱸ ᱵᱟᱠᱚ ᱡᱚᱡᱚᱢ ᱠᱟᱱᱟ ᱵᱮᱥᱛᱮ᱾ ᱩᱱᱠᱩ ᱦᱚᱸ ᱟᱹᱰᱤ VIP ᱮᱱᱟ ᱠᱚ, ᱢᱮᱨᱚᱢ ᱦᱚᱸ ᱛᱟᱞᱮ ᱜᱮᱫ ᱟᱠᱚ ᱢᱮ ᱦᱚᱲ ᱞᱮᱠᱟ ᱠᱟᱹᱡ ᱠᱟᱹᱡ, ᱛᱚᱵᱮ ᱮᱱᱟ ᱠᱚ ᱡᱚᱢ᱾ ᱦᱳᱭ, ᱥᱩᱠᱨᱤ ᱦᱚᱸ ᱚᱱᱠᱟ ᱜᱚᱴᱟ ᱛᱮᱫᱚ ᱵᱟᱹᱠᱤᱱ ᱡᱚᱡᱚᱢ ᱠᱟᱱᱟ, ᱜᱮᱫ ᱟᱛᱮᱫ ᱫᱚ ᱯᱩᱨᱟᱹ᱾ ᱟᱨ ᱱᱮᱛᱟᱨ ᱢᱟ ᱤᱧᱟᱹᱜ ᱵᱞᱚᱜ ᱨᱮ ᱵᱟᱢ ᱦᱤᱡᱩᱜ ᱠᱟᱱᱟ, ᱢᱮᱱᱮᱫᱼᱟ ᱠᱚ ᱫᱟᱫᱟ ᱫᱚ ᱪᱮᱫ ᱠᱚ ᱪᱤᱠᱟᱹᱭᱮᱫᱼᱟ, ᱵᱟᱭ ᱦᱤᱡᱩᱜ ᱠᱟᱱ ᱫᱚ ᱵᱞᱚᱜ ᱨᱮ᱾ ᱪᱮᱫ ᱟᱨ ᱟᱵᱚ ᱪᱮᱫ ᱦᱚᱸ ᱵᱟᱵᱚ ᱪᱤᱠᱟᱹᱭᱮᱫᱼᱟ᱾ ᱰᱤᱭᱩᱴᱤ ᱠᱚᱨᱮ ᱜᱮ᱾ ᱵᱟᱭ ᱥᱟᱯᱳᱨᱴᱤᱧ ᱠᱟᱱᱟ ᱱᱤᱛᱚᱜ, ᱱᱮᱛᱟᱨ᱾ ᱯᱩᱨᱟᱹ ᱵᱟᱝᱠᱷᱟᱱ ᱪᱮᱫ ᱦᱩᱱᱟᱹᱝ? ᱵᱟᱝᱠᱷᱟᱱ ᱪᱮᱫ ᱦᱩᱱᱟᱹᱝ? ᱵᱟᱝᱠᱷᱟᱱ ᱪᱮᱫ ᱦᱩᱱᱟᱹᱝ? ᱩᱱᱟᱹᱜ ᱢᱟᱲᱟᱝ ᱛᱮ ᱵᱚ ᱦᱮᱡ ᱠᱚᱜᱼᱟ᱾ ᱪᱮᱫ ᱯᱮ ᱢᱮᱱᱮᱫ ᱛᱟᱵᱚᱱ? ᱟᱢ ᱚᱱᱟ ᱜᱮ ᱢᱮᱱᱟᱢ᱾ ᱪᱮᱫ ᱯᱮ ᱢᱮᱱᱮᱫᱼᱟ ᱛᱟᱵᱚ? ᱢᱟ ᱞᱟᱹᱭ ᱯᱮ᱾ ᱟᱢᱟᱜ ᱛᱟᱭᱚᱢ ᱨᱮ ᱤᱧ ᱢᱤᱱᱟᱹᱧᱟ᱾ ᱤᱧᱟᱜ ᱛᱟᱭᱚᱢ ᱨᱮ ᱵᱟᱹᱵᱩ᱾ ᱦᱳᱭ᱾ ᱦᱳᱭ᱾ ᱥᱟᱯᱳᱨᱴ ᱵᱟᱞᱟ᱾ ᱪᱚᱞᱚ, ᱪᱚᱞᱚ᱾ ᱰᱷᱟᱠᱟ ᱠᱟᱹᱧ ᱠᱟᱱᱟ ᱵᱮᱱ ᱟᱨ ᱚᱱᱟᱜᱮ ᱢᱟᱲᱟᱝ ᱫᱟᱲᱮ ᱫᱚ᱾ ᱵᱟᱹᱞᱤᱧ ᱧᱩᱨ ᱦᱚᱪᱚᱣᱟᱢ ᱠᱟᱱᱟ᱾ ᱪᱚᱞᱚ ᱱᱤᱛᱚᱜ ᱩᱛᱩ ᱞᱟᱝ ᱩᱛᱩ ᱧᱚᱜᱟᱞᱟᱝ᱾ ᱩᱛᱩ ᱱᱤᱛᱚᱜ ᱤᱧ ᱵᱟᱭ ᱥᱟᱱᱟᱧ ᱠᱟᱱᱟ᱾ ᱵᱟᱝᱟ ᱥᱟᱱᱟᱢ ᱢᱟ᱾ ᱫᱮᱞᱟ᱾ ᱟᱢ ᱵᱮᱱᱟᱣ ᱢᱮ ᱛᱚᱵᱮ᱾ ᱵᱟᱝᱟ, ᱜᱚᱲᱚᱣᱟᱹᱧ ᱢᱮ, ᱜᱚᱲᱚ ᱛᱚ ᱫᱚᱨᱠᱟᱨᱟ᱾ ᱢᱮᱱᱟ ᱠᱚ ᱱᱟ ᱦᱟᱹᱱᱠᱩ ᱫᱟᱫᱟᱭ ᱩᱛᱩ ᱦᱚᱪᱚᱭᱮ ᱠᱟᱱᱟ᱾ ᱟᱢ ᱚᱸᱰᱮ ᱫᱩᱲᱩᱵ ᱠᱚᱜ ᱢᱮ᱾ ᱦᱳᱭ ᱛᱚ᱾ ᱤᱧ ᱩᱛᱩᱭᱟᱹᱧ᱾ ᱪᱚᱞᱚ᱾ ᱫᱟᱜ ᱛᱮᱧ ᱢᱟ, ᱫᱟᱜ ᱟᱹᱜᱩᱭ ᱢᱮᱥᱮ᱾ ᱢᱟ᱾ ᱦᱳᱭ, ᱟᱹᱜᱩᱣᱟᱢᱟᱹᱧ ᱱᱟ᱾ ᱵᱟᱝ, ᱱᱤᱛᱚᱜ ᱜᱮ ᱤᱧ ᱫᱚ ᱫᱚᱨᱠᱟᱨ᱾ ᱦᱮᱸ, ᱱᱮ᱾ ᱦᱟᱴ ᱠᱷᱚᱱᱤᱧ ᱦᱮᱡ ᱮᱱᱟ ᱩᱱᱟᱹᱜ ᱤᱭᱟᱹ ᱡᱟᱞᱟᱛᱮ, ᱟᱢ ᱫᱚᱢ ᱪᱟᱞᱟᱣ ᱞᱮᱱ ᱜᱮ ᱛᱚ ᱩᱱᱟᱹᱜ ᱠᱚᱥᱴᱚᱢ ᱵᱩᱡᱷᱟᱹᱣ ᱞᱮᱫᱟ᱾ ᱦᱳᱭ, ᱤᱧ ᱫᱚ ᱵᱟᱹᱧ ᱠᱚᱥᱴᱚ ᱠᱟᱱᱟ᱾ ᱤᱧ ᱫᱚᱧ ᱦᱚᱦᱚ ᱟᱛᱮ, "ᱤᱭᱟᱲᱮ ᱫᱚᱥ, ᱤᱭᱟᱲᱮ ᱫᱚᱥ, ᱤᱭᱟᱲᱮ ᱫᱚᱥ, ᱯᱚᱠᱨᱟ ᱨᱟᱝᱜᱚᱲ ᱫᱚᱥ᱾" ᱯᱩᱨᱟᱹ ᱯᱷᱩᱞ᱾ ᱵᱟᱢ ᱧᱩ ᱪᱟᱵᱟ ᱠᱟᱜ ᱠᱷᱟᱱ? ᱟᱢ ᱧᱩᱭᱟ ᱟᱨ ᱪᱮᱫ? ᱧᱮᱞᱮᱯᱮ, ᱧᱮᱞᱮᱯᱮ, ᱩᱱᱤ ᱡᱟᱦᱟᱸᱭ ᱛᱮᱛᱟᱝᱟ, ᱩᱱᱤ ᱫᱚ ᱡᱟᱦᱟᱸᱭᱮᱱ ᱜᱮ ᱟᱡ ᱢᱟᱲᱟᱝ᱾ ᱢᱤᱫ ᱦᱚᱲ ᱡᱩᱫᱤ, ᱢᱟᱱᱮ, ᱵᱩᱡᱷᱟᱹᱣ ᱞᱮᱠᱟᱭ ᱵᱩᱡᱷᱟᱹᱣᱮᱜᱼᱟ, ᱟᱡ ᱮ ᱧᱩ ᱧᱚᱜᱟ, ᱚᱱᱟ ᱧᱩ ᱵᱟᱧᱪᱟᱣ ᱞᱮᱱᱠᱷᱟᱱ ᱜᱮ ᱥᱮ ᱟᱨ ᱢᱤᱫ ᱦᱚᱲ ᱛᱮᱛᱟᱝ ᱜᱮ ᱤᱫᱤᱭᱟᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, thank you, ᱫᱷᱚᱱᱭᱚᱵᱟᱫ᱾ ᱱᱚᱝᱠᱟ ᱜᱮ ᱛᱟᱞᱟᱝ ᱪᱷᱩᱴᱟᱹᱣ ᱠᱚᱜ ᱢᱮ ᱟᱨ ᱫᱩ ᱩᱛᱩ ᱜᱚᱫ ᱠᱟᱜ ᱢᱮ᱾ ᱮᱠᱞᱟ ᱥᱚᱠᱛᱚ ᱟᱹᱲᱤᱥᱚᱜᱼᱟ ᱛᱟᱹᱞᱤᱧ᱾ ᱩᱛᱩ ᱠᱚᱫᱚ ᱦᱚᱨᱦᱚ ᱠᱟᱭ ᱢᱮ᱾ ᱦᱮᱸ, ᱦᱚᱨᱦᱚ ᱠᱟᱭ ᱢᱮ᱾ ᱡᱮᱢᱛᱤ᱾ ᱢᱚᱬᱮ ᱜᱚᱴᱟᱝ ᱜᱟᱱ ᱦᱚᱧ ᱩᱛᱩ ᱟᱢᱟ᱾ ᱪᱟᱹᱞᱩᱭᱮᱱᱟ ᱛᱟᱵᱚᱱ ᱢᱮᱰᱟᱢ ᱢᱟᱜ ᱰᱤᱭᱩᱴᱤ᱾ ᱦᱟᱴ ᱠᱷᱚᱱ ᱦᱮᱡ ᱠᱟᱛᱮ ᱪᱮᱫ ᱮᱢ ᱩᱛᱩᱭᱟ ᱜᱚ? ᱟᱹᱞᱩ, ᱜᱷᱟᱸᱜᱽᱨᱟ, ᱵᱮᱸᱜᱟᱲ, ᱵᱤᱞᱟᱹᱛᱤ᱾ ᱚᱱᱟ ᱠᱚᱜᱮ ᱛᱚ, ᱛᱤᱡᱩ ᱵᱮᱸᱜᱟᱲ᱾ ᱟᱞᱮ ᱦᱚᱸ ᱛᱤᱡᱩ ᱵᱮᱸᱜᱟᱲ ᱜᱮᱞᱮ ᱡᱚᱢᱮᱜᱼᱟ, ᱵᱟᱝᱠᱷᱟᱱ ᱚᱠᱟ ᱠᱟᱜ ᱵᱚ ᱠᱷᱟᱱ ᱵᱤᱞᱟᱹᱛᱤ᱾ ᱟᱹᱠᱷᱨᱤᱧᱮᱜᱼᱟ ᱠᱚ ᱛᱤᱡᱩ ᱟᱨ ᱵᱮᱸᱜᱟᱲ᱾ ᱦᱟᱱᱮ ᱦᱟᱱᱛᱮ ᱫᱚ ᱜᱷᱟᱸᱜᱽᱨᱟ᱾ ᱜᱷᱟᱸᱜᱽᱨᱟ ᱟᱹᱲᱩ᱾ ᱜᱷᱟᱸᱜᱽᱨᱟ ᱟᱹᱲᱩ᱾ ᱡᱚᱛᱚ ᱢᱮᱥᱮ? ᱪᱮᱫ? ᱪᱮ ᱵᱷᱟᱡᱟᱭᱟᱢ? ᱜᱷᱟᱸᱜᱽᱨᱟ? ᱦᱮᱸ? ᱛᱤᱱᱟᱹᱜ ᱥᱟᱸᱜᱮᱭᱟ ᱵᱚ ᱦᱚᱲ ᱢᱟᱲᱟᱝ ᱫᱮᱠᱷᱟᱣ ᱵᱚᱱ ᱢᱮᱥᱮ᱾ ᱟᱴ ᱡᱚᱱ, 10 ᱡᱚᱱ᱾ ᱦᱳᱭ ᱛᱚ᱾ ᱢᱤᱫ ᱜᱤᱱᱟᱹ, ᱟᱫᱷᱟ ᱜᱤᱱᱟᱹ ᱠᱟᱛᱮ ᱵᱟᱢ ᱡᱚᱢᱟ ᱥᱮ ᱩᱛᱩ᱾ ᱤᱧ ᱫᱚ ᱠᱟᱹᱡ ᱩᱛᱩ ᱛᱮᱫᱚ ᱵᱟᱹᱧ ᱪᱟᱵᱟ ᱫᱟᱲᱮᱭᱟᱜᱼᱟ ᱫᱟᱠᱟ᱾ ᱨᱮᱸᱜᱮᱡ ᱜᱮ ᱨᱮᱦᱚᱸ᱾ ᱟᱡ ᱛᱟᱵᱚ ᱵᱮᱥ ᱮ ᱩᱛᱩᱭᱟ, ᱥᱚᱠᱛᱚ ᱚᱱᱟ ᱛᱮᱜᱮ ᱛᱟᱦᱞᱮ ᱤᱧ ᱫᱚ ᱵᱟᱹᱧ ᱩᱛᱩᱭᱮᱫᱼᱟ ᱱᱮᱛᱟᱨ ᱫᱚ, ᱢᱟᱱᱮ ᱠᱚᱢ ᱫᱷᱟᱨᱟ ᱜᱤᱧ ᱩᱛᱩᱭᱟ ᱛᱚ᱾ ᱚᱱᱟ ᱛᱮᱜᱮᱧ ᱩᱛᱩ ᱦᱚᱪᱚᱭᱮ ᱠᱟᱱᱟ᱾ ᱠᱟᱹᱡ ᱠᱚᱥᱚᱫ ᱫᱷᱟᱨᱟᱜ ᱜᱮᱭᱟ ᱟᱨ ᱤᱧᱟᱹᱜ ᱩᱛᱩ ᱫᱚ᱾ ᱠᱚᱥᱚᱫ ᱠᱚᱥᱚᱫ ᱞᱮ ᱡᱚᱢᱟ᱾ ᱫᱟᱠᱟ ᱵᱟᱞᱮ ᱪᱟᱵᱟᱭᱟ ᱩᱛᱩ ᱫᱚ᱾ ᱭᱟ, ᱢᱟᱱᱮ ᱱᱮᱛᱟᱨ ᱫᱚ ᱱᱩᱱᱟᱹᱜ ᱜᱮᱞᱮ ᱩᱛᱩ ᱦᱚᱪᱚᱭᱮ ᱠᱟᱱᱟ᱾ ᱰᱷᱮᱨ ᱵᱟᱞᱟ᱾ ᱡᱮ ᱟᱭᱴᱮᱢ ᱮ ᱩᱛᱩᱭᱟ, ᱵᱟᱝ ᱟᱫ ᱥᱟᱱᱟᱭᱟ, ᱚᱱᱟ ᱤᱭᱟᱹᱛᱮ, ᱠᱟᱥᱚᱨ᱾ ᱠᱟᱥᱚᱨ ᱫᱚ ᱵᱟᱝ, ᱞᱟᱸᱜᱟ ᱜᱮ ᱵᱩᱡᱷᱟᱹᱜ ᱠᱟᱱᱟ᱾ ᱵᱮᱸᱜᱟᱲ ᱟᱹᱠᱷᱨᱤᱧ᱾ ᱵᱮᱸᱜᱟᱲ ᱟᱹᱠᱷᱨᱤᱧ ᱛᱮ᱾ ᱥᱮᱛᱟᱜ ᱦᱚᱸ ᱢᱟᱨᱠᱮᱴ ᱨᱮ ᱫᱩᱲᱩᱵ, ᱛᱟᱨᱟᱥᱤᱧ ᱦᱚᱸ ᱦᱟᱴ ᱨᱮ ᱫᱩᱲᱩᱵ, ᱟᱨ ᱱᱚᱛᱮ ᱜᱚᱫ ᱢᱮ, ᱜᱚᱫ ᱟᱛᱮ᱾ ᱫᱩᱲᱩᱵ ᱫᱩᱲᱩᱵ ᱛᱮ ᱞᱟᱸᱜᱟᱜ᱾ ᱪᱤᱠᱟᱹ ᱢᱟ, ᱤᱧ ᱫᱚ ᱫᱩᱲᱩᱵ ᱛᱤᱧ ᱞᱟᱸᱜᱟᱜᱼᱟ᱾ ᱟᱢ ᱵᱟᱢ ᱞᱟᱸᱜᱟ? ᱜᱤᱫᱽᱨᱟᱹ ᱴᱷᱮᱱ ᱯᱩᱞᱤᱭᱟᱹᱢ ᱡᱚᱢ ᱞᱮᱫ? ᱵᱟᱝ, ᱟᱢ ᱵᱟᱢ ᱞᱟᱸᱜᱟ? ᱫᱮᱠᱷ, ᱢᱤᱫ ᱡᱟᱭᱜᱟ ᱨᱮᱜᱮ ᱫᱩᱲᱩᱵ ᱠᱚᱜ ᱢᱮ᱾ ᱫᱩᱲᱩᱵ ᱠᱚᱜ ᱤᱧ ᱫᱚ ᱵᱟᱨ ᱥᱤᱧ ᱜᱟᱱ᱾ ᱵᱟᱹᱧ ᱞᱟᱸᱜᱟᱜᱼᱟ᱾ ᱚᱱᱠᱟ ᱜᱮ ᱧᱮᱞᱚᱜ ᱠᱟᱱᱟ ᱢᱮᱫᱦᱟ ᱠᱚ᱾ ᱜᱚᱢᱠᱮ ᱰᱟᱸᱰᱟ ᱦᱟᱹᱥᱩᱭᱮᱭᱟ᱾ ᱩᱥᱩᱞ ᱜᱮ ᱫᱩᱧ᱾ ᱵᱟᱭ ᱦᱟᱹᱥᱩᱧᱟ᱾ ᱩᱥᱩᱞ ᱦᱚᱲ ᱫᱚ ᱥᱚᱸᱜᱮ ᱦᱟᱹᱥᱩ ᱠᱚᱣᱟ ᱰᱟᱸᱰᱟ᱾ ᱪᱤᱠᱟ ᱜᱮᱭᱟᱢ? ᱩᱥᱩᱞ ᱜᱮ᱾ ᱩᱥᱩᱞ ᱜᱮ᱾ ᱛᱮᱢᱮᱫ ᱯᱚᱨᱟᱭᱱᱤ᱾ ᱤᱧ ᱫᱚ ᱦᱩᱭᱩᱜ ᱠᱟᱹᱱᱟᱹᱧ ᱛᱮᱢᱮᱫ ᱯᱚᱨᱟᱭᱱᱤ᱾ ᱥᱟᱛᱮ ᱜᱷᱟᱲᱣᱟ᱾ ᱥᱟᱛᱮ ᱜᱷᱟᱲᱣᱟ᱾ ᱟᱨ ᱪᱤᱞᱤ ᱜᱮᱰᱮ ᱠᱚ ᱢᱮᱛᱟ ᱠᱚᱣᱟ? ᱪᱤᱞᱤ ᱜᱮᱰᱮ? ᱪᱤᱞᱤ ᱜᱮᱰᱮ ᱪᱚ? ᱥᱮᱨᱮᱧ ᱧᱚᱜ ᱦᱚᱪᱚᱧ ᱢᱮᱥᱮ, ᱥᱮᱨᱮᱧ ᱥᱟᱱᱟᱧ ᱠᱟᱱᱟ᱾ ᱛᱟᱞᱟᱝ᱾ ᱪᱮᱫ ᱩᱱᱟᱹᱜ ᱟᱸᱜᱚ ᱟᱸᱜᱚ, ᱩᱱᱟᱹᱜ ᱜᱟᱹᱲᱭᱟᱹ ᱞᱮᱠᱟ ᱫᱚ ᱵᱷᱤᱰᱤᱭᱳ ᱟᱞᱚᱢ ᱵᱮᱱᱟᱣᱟ, ᱡᱟᱦᱟᱱᱟᱜ ᱫᱚ ᱡᱟᱦᱟᱱᱟᱜ ᱤᱱᱴᱟᱨᱮᱥᱴ᱾ ᱤᱱᱴᱟᱨᱮᱥᱴ ᱵᱟᱹᱱᱩᱜ ᱠᱷᱟᱱ ᱫᱚ ᱡᱟᱹᱯᱤᱫ ᱡᱚᱝ ᱢᱮ᱾ ᱡᱟᱹᱯᱤᱫ ᱢᱟ ᱥᱟᱱᱟᱧ ᱠᱟᱱ ᱜᱮᱭᱟ, ᱟᱨᱮᱢ ᱢᱮᱱ ᱟᱠᱟᱫ ᱦᱚᱨᱚᱜ ᱟᱹᱧ, ᱚᱱᱟᱛᱤᱧ ᱦᱚᱨᱚᱜ ᱟᱠᱟᱫ ᱜᱮᱭᱟ, ᱦᱳᱭ᱾ ᱱᱮᱭᱟᱣ ᱧᱚᱜᱚᱜ ᱟᱞᱟᱝ ᱥᱮ, ᱟᱹᱰᱤ ᱫᱤᱱ ᱠᱷᱚᱱ ᱵᱟᱞᱟᱝ ᱧᱮᱞ᱾ ᱪᱮᱫ ᱞᱮᱠᱟᱧ ᱮᱜᱮᱨ ᱢᱮᱭᱟ? ᱫᱟᱠᱟ ᱵᱟᱢ ᱩᱛᱩ ᱫᱟᱲᱮᱭᱟᱜ ᱠᱟᱱᱟ? ᱚᱱᱠᱟᱢ ᱮᱜᱮᱨᱤᱧᱟ? ᱤᱭᱟᱹ ᱜᱮ, ᱦᱟᱹᱥᱩᱧ ᱞᱮᱠᱟ ᱮᱜᱮᱨᱤᱧ ᱢᱮ, ᱦᱟᱹᱥᱩ᱾ ᱡᱟᱝ ᱡᱤᱞ ᱨᱮ ᱵᱷᱟᱡᱟ᱾ ᱡᱟᱝ ᱡᱤᱞ ᱠᱷᱟᱡ ᱫᱚ ᱯᱟᱦᱟᱨ ᱜᱮ᱾ ᱯᱟᱦᱟᱨ, ᱯᱟᱦᱟᱨ ᱛᱮᱢᱟ ᱰᱟᱹᱝᱨᱤ ᱡᱟᱝ ᱡᱤᱞ ᱨᱮ ᱵᱷᱤᱛᱤᱨ ᱫᱚ᱾ ᱢᱮᱱ ᱠᱟᱛᱷᱟᱭ ᱮᱢ ᱠᱟᱫᱤᱧᱟ, ᱦᱮᱸ ᱪᱮ? ᱱᱩᱭ ᱛᱟᱞᱮᱱᱟ᱾ ᱜᱚᱢᱠᱮ ᱱᱟᱜ ᱠᱟᱛᱷᱟᱭ ᱮᱢ ᱠᱟᱫᱤᱧᱟ, ᱵᱟᱹᱧ ᱫᱟᱞ ᱢᱮᱭᱟ, ᱡᱩᱫᱤᱧ ᱫᱟᱞ ᱢᱮᱭᱟ, ᱮᱱᱠᱷᱟᱱᱤᱧ ᱰᱟᱹᱝᱨᱤᱜᱼᱟ᱾ ᱯᱩᱱᱭᱟᱹ ᱡᱟᱸᱜᱟ ᱚᱰᱚᱠ ᱟᱹᱧᱟ ᱟᱨ ᱦᱚᱸᱠᱟ ᱦᱚᱸᱠᱟ ᱛᱤᱧ ᱩᱴᱟᱹᱭᱮᱭᱟ ᱱᱟᱜ᱾ ᱤᱭᱟᱹ ᱚᱰᱚᱠᱚᱜᱼᱟ, ᱪᱮᱫ ᱠᱚ ᱢᱮᱱᱟ? ᱫᱮᱨᱮᱧ᱾ ᱫᱮᱨᱮᱧ ᱚᱰᱚᱠᱚᱜᱼᱟ ᱟᱨ ᱪᱟᱭᱞᱚ᱾ ᱚ, ᱟᱨ ᱚᱠᱚᱭ ᱵᱟᱹᱵᱩ ᱠᱟᱱᱟ ᱥᱮ ᱫᱟᱫᱟ ᱠᱟᱱᱟ, ᱠᱚᱢᱮᱱᱴ ᱞᱮᱜᱼᱟᱭ, ᱡᱟᱱᱟᱢ ᱟᱹᱛᱩ ᱫᱚ ᱚᱠᱟᱨᱮ? ᱟᱫᱚ ᱠᱞᱤᱭᱟᱨ ᱧᱮᱞᱚᱜ ᱠᱟᱱᱟ? ᱚᱱᱠᱟ ᱜᱮ ᱟᱨ ᱵᱩᱨᱩ ᱫᱤᱥᱚᱢ ᱨᱮᱭᱟᱜ ᱞᱟᱭᱤᱴ ᱫᱚ ᱟᱨ ᱪᱮᱫ ᱞᱮᱠᱟ ᱧᱮᱞᱚᱜᱼᱟ ᱛᱟᱞᱟᱝ? ᱡᱟᱱᱟᱢ ᱟᱹᱛᱩ ᱫᱚ ᱱᱟᱦᱟᱜ ᱡᱟᱢᱛᱟᱲᱟ ᱵᱞᱚᱠ, ᱨᱮᱰᱚᱢ, ᱨᱮᱰᱚᱢ᱾ ᱪᱮᱫ ᱯᱚᱧᱪᱟᱭᱮᱛ? ᱢᱟᱲᱟᱝ ᱫᱚ ᱱᱤᱛᱚᱜ ᱫᱚ ᱨᱮᱰᱚᱢ᱾ ᱱᱤᱛᱚᱜ ᱫᱚ ᱵᱚᱫᱞᱟᱣ ᱟᱠᱟᱱᱟ᱾ ᱛᱮᱦᱮᱧ ᱫᱚ ᱨᱤᱫ ᱢᱚᱥᱞᱟ ᱡᱚᱢ ᱛᱮ ᱞᱟᱡ ᱠᱚ ᱯᱩᱨᱟᱹ ᱵᱟᱨᱵᱟᱨᱤ ᱦᱟᱴ ᱠᱟᱱᱟ, ᱚᱱᱟ ᱠᱷᱟᱹᱛᱤᱨ ᱛᱮ ᱟᱫᱚ ᱜᱩᱸᱰᱟᱹ ᱢᱚᱥᱞᱟ ᱠᱟᱛᱮ ᱜᱮ ᱱᱟᱦᱟᱜ ᱩᱛᱩ ᱦᱩᱭᱩᱜ ᱠᱟᱱᱟ᱾ ᱥᱤᱵᱤᱞ ᱵᱟᱭ ᱥᱤᱵᱤᱞᱟ, ᱤᱧᱟᱹᱜ ᱤᱥᱤᱱ ᱢᱟ ᱵᱟᱭ ᱥᱤᱵᱤᱞ ᱠᱚᱜᱼᱟ, ᱵᱟᱲᱟᱭ ᱜᱮᱭᱟ᱾ ᱩᱛᱩ ᱨᱮᱭᱟᱜ ᱠᱟᱛᱷᱟ, ᱫᱟᱠᱟ ᱡᱚᱢ ᱠᱟᱛᱷᱟ᱾ ᱪᱮᱫ ᱞᱮᱠᱟ ᱛᱟᱢ ᱩᱵ ᱛᱟᱢ ᱛᱩᱞ ᱠᱚᱜ ᱜᱮᱭᱟ ᱨᱟᱯᱮ ᱨᱟᱯᱮ? ᱱᱚᱣᱟ ᱡᱟᱱᱟᱢ ᱠᱷᱚᱱ ᱜᱮ᱾ ᱟᱨᱦᱚᱸ ᱠᱩᱴᱩ ᱠᱩᱴᱩ ᱛᱟᱦᱮᱸ ᱠᱟᱱᱟ ᱱᱚᱣᱟ ᱜᱮᱛᱚ᱾ ᱚᱠᱚᱭ ᱠᱚ ᱱᱟᱦᱟᱜ ᱟᱞᱮ ᱨᱮᱱ ᱠᱞᱟᱥᱢᱮᱴ ᱠᱚᱠᱚ ᱧᱮᱞ ᱟᱠᱟᱫᱤᱧᱟ, ᱵᱟᱠᱷᱟᱱ ᱱᱚᱰᱮ ᱡᱟᱦᱟᱸ ᱛᱤᱱᱟᱹᱜ ᱥᱠᱩᱞ ᱨᱮᱠᱚ ᱚᱞᱚᱜ ᱠᱟᱱ ᱛᱟᱦᱮᱸᱫ, ᱩᱱᱠᱩ ᱱᱟᱦᱟᱜ ᱢᱟ ᱛᱟᱵᱚ ᱟᱯᱮ ᱱᱟᱦᱟᱜ ᱠᱚᱢᱮᱱᱴ ᱥᱩᱱᱩᱢ ᱯᱮ᱾ ᱯᱟᱞᱮ ᱵᱟᱠᱚ ᱚᱡᱚᱜ ᱞᱟᱜ ᱢᱮᱭᱟ ᱪᱮ? ᱦᱳᱭ᱾ ᱜᱤᱫᱽᱨᱟᱹ ᱡᱚᱦᱚᱜ᱾ ᱢᱟ ᱨᱮᱸᱜᱮᱡ ᱜᱮᱞᱮ ᱛᱟᱦᱮᱸ ᱠᱟᱱᱟ᱾ ᱮᱱᱠᱷᱟᱱ ᱥᱩᱱᱩᱢ ᱠᱤᱨᱤᱧ ᱯᱚᱭᱥᱟ ᱦᱚᱸ ᱚᱠᱟᱨᱮᱢ ᱧᱟᱢᱟ? ᱚᱱᱟᱛᱮ ᱥᱩᱱᱩᱢ ᱦᱚᱸ ᱵᱟᱞᱮ ᱠᱤᱨᱤᱧ ᱵᱟᱲᱟᱭᱮᱫ ᱛᱟᱦᱮᱸᱫ᱾ ᱵᱟᱹᱨᱩ ᱫᱟᱨᱮ ᱠᱚ ᱵᱟᱹᱱᱩᱜᱼᱟ ᱛᱟᱯᱮ? ᱴᱟᱺᱰᱤ ᱫᱤᱥᱚᱢ ᱫᱚ ᱪᱮᱫ ᱵᱟᱹᱨᱩ? ᱚᱱᱮ ᱚᱱᱠᱟ ᱠᱟᱛᱷᱟ᱾ ᱨᱮᱸᱜᱮᱡ ᱦᱚᱲ ᱫᱚ ᱥᱩᱱᱩᱢ ᱫᱚ ᱚᱠᱟᱨᱮᱢ ᱧᱟᱢᱟ? ᱟᱨ ᱟᱢ ᱫᱚ ᱛᱤᱠᱤ ᱥᱟᱲᱟᱝ᱾ ᱟᱯᱮ ᱫᱚ ᱠᱤᱥᱟᱹᱬ ᱯᱮ ᱛᱟᱦᱮᱸ ᱠᱟᱱ ᱫᱚ, ᱚᱱᱟ ᱥᱟᱶᱟᱨ ᱥᱟᱺᱦᱤᱡ᱾ ᱢᱮᱱᱮᱫ ᱟᱢ ᱯᱟᱞᱮᱫ ᱟᱢᱟᱜ ᱦᱚᱸ ᱨᱟᱯ ᱨᱟᱯᱟᱜ ᱜᱮᱭᱟ? ᱤᱧᱟᱹᱜ ᱫᱚ ᱛᱤ ᱱᱚᱝᱠᱟ ᱜᱮ ᱛᱤᱧ᱾ ᱦᱳᱭ ᱛᱚ, ᱟᱨ ᱤᱧ ᱫᱚ ᱤᱧᱟᱹᱜ ᱮᱱᱟ ᱡᱤᱞᱤᱧᱟ ᱛᱟᱢ᱾ ᱠᱩᱲᱤ ᱠᱚᱲᱟ ᱫᱚ ᱚᱱᱠᱟ ᱜᱮᱠᱚ ᱢᱮᱱᱟ, ᱪᱮᱫ ᱪᱚ ᱠᱩᱲᱤ ᱢᱟ ᱩᱱᱟᱹᱜ ᱠᱷᱟᱹᱞᱤ, ᱩᱱᱟᱹᱜ ᱠᱷᱟᱹᱞᱤ ᱜᱷᱚᱱᱴᱮ ᱢᱟᱲᱟᱝ ᱠᱚ ᱥᱟᱡᱟᱜᱼᱟ᱾ ᱠᱟᱱᱟ᱾ ᱞᱟᱹᱜᱤᱫ ᱨᱮᱜᱮ ᱛᱚ ᱟᱞᱮᱭᱟᱜ, ᱢᱟᱱᱮ, ᱵᱟᱝ ᱨᱮᱦᱚᱸ 15 ᱢᱤᱱᱤᱴ ᱫᱚ ᱞᱟᱜᱟᱜ ᱜᱮᱭᱟ ᱱᱟᱹᱠᱤᱡ ᱨᱮ᱾ ᱱᱟᱹᱠᱤᱡ ᱫᱚ ᱩᱱᱟᱹᱜ ᱜᱷᱟᱹᱲᱤᱡ? ᱟᱫᱚ ᱜᱷᱟᱹᱲᱤᱡ ᱡᱚᱴᱚ ᱡᱟᱴᱟ ᱠᱚᱜ ᱫᱚ᱾ ᱥᱩᱱᱩᱢ ᱵᱟᱯᱮ ᱚᱡᱚᱜ ᱫᱚ ᱡᱟᱴᱟᱜ ᱜᱮᱭᱟ᱾ ᱚᱡᱚᱜ ᱨᱮᱦᱚᱸ᱾ ᱱᱮᱛᱟᱨ ᱫᱚ ᱠᱩᱲᱤ ᱢᱟ ᱥᱴᱟᱭᱤᱞᱚᱜ ᱫᱚᱯᱮ ᱯᱷᱤᱨ ᱯᱷᱤᱨ ᱵᱟᱭ ᱚᱴᱟᱝᱚᱜᱼᱟ ᱵᱟᱠᱷᱟᱱ᱾ ᱵᱟᱡᱮ? ᱡᱟᱦᱟᱸ ᱦᱤᱞᱳᱜ ᱠᱚᱞᱮᱡᱽ ᱤᱧ ᱪᱟᱞᱟᱜᱼᱟ, ᱚᱱᱟ ᱦᱤᱞᱳᱜ ᱫᱚ ᱥᱩᱱᱩᱢ ᱵᱟᱹᱧ ᱚᱡᱚᱜᱟ᱾ ᱵᱟᱠᱷᱟᱱ ᱩᱵ ᱵᱟᱭ ᱚᱴᱟᱝᱚᱜᱼᱟ ᱱᱟᱜ᱾ ᱱᱚᱝᱠᱟ ᱫᱚ᱾ ᱚᱱᱟ ᱧᱮᱞ ᱛᱮᱜᱮ ᱤᱧ ᱦᱚᱸᱧ ᱪᱮᱫᱟ ᱞᱟᱝ᱾ ᱦᱳᱭ, ᱪᱮᱫᱟᱜ? ᱦᱳᱭ᱾ ᱢᱟ ᱵᱟᱭ ᱯᱟᱹᱛᱭᱟᱹᱜ ᱠᱟᱱᱟ ᱛᱟᱵᱚᱱ᱾ ᱚᱱᱟ ᱱᱤᱛᱚᱜ ᱪᱮᱫᱟᱜ? ᱚᱱᱟ ᱦᱤᱞᱳᱜ ᱢᱟ ᱥᱩᱫ ᱞᱮᱜᱼᱟ᱾ ᱚᱱᱟ ᱦᱤᱞᱳᱜ ᱚᱠᱟᱨᱮ ᱚᱴᱟᱝ ᱮᱱᱟ? ᱥᱩᱫ ᱚᱴᱟᱝ ᱠᱟᱱ ᱛᱟᱦᱮᱸᱫ᱾ ᱪᱮᱠᱟ ᱵᱟᱝᱟ? ᱮᱲᱮ ᱠᱟᱛᱷᱟ ᱞᱟᱹᱭ᱾ ᱪᱮᱫ ᱧᱮᱞᱛᱮ ᱟᱫᱚᱧ ᱪᱮᱫᱟᱭᱮᱱᱟ, ᱞᱟᱹᱭ ᱢᱮ? ᱰᱚᱢᱵᱮ ᱢᱩ ᱧᱮᱞ ᱛᱮ ᱯᱷᱤᱫᱟ ᱟᱠᱟᱱᱟ᱾ ᱪᱮᱫ ᱠᱩᱥᱤ ᱛᱮᱢ ᱚᱡᱚᱜ ᱠᱮᱫᱤᱧᱟ? ᱦᱤᱨᱳ ᱦᱮᱱᱰᱥᱚᱢ ᱠᱚᱲᱟ᱾ ᱢᱟᱫ ᱰᱟᱝ ᱞᱮᱠᱟ ᱠᱚᱲᱟ᱾ ᱦᱟᱱᱮ ᱰᱚᱢᱵᱮ ᱢᱩ ᱴᱷᱮᱱ᱾ ᱟᱨ ᱰᱟᱸᱰᱟ ᱛᱮ ᱠᱩᱲᱤ, ᱢᱮᱱ᱾ ᱚᱱᱟᱜᱤᱧ ᱦᱮᱨᱢᱮᱫ ᱠᱟᱢᱟ᱾ ᱟᱭᱴᱮᱢ ᱠᱟᱹᱡ ᱫᱮᱠᱷᱟᱣ ᱧᱚᱜ ᱠᱚᱢ᱾ ᱦᱮᱸ, ᱞᱮᱠᱟ ᱛᱚ ᱳᱭ ᱛᱚ ᱟᱹᱰᱤ ᱡᱳᱨ ᱡᱟᱹᱯᱤᱫ ᱥᱟᱱᱟᱧ ᱠᱟᱱᱟ, ᱟᱡ ᱫᱚ ᱡᱟᱹᱯᱤᱫ ᱥᱟᱱᱟᱭᱮ ᱠᱟᱱᱟ ᱪᱮ ᱵᱟᱝ? ᱥᱩᱨ ᱥᱩᱨ ᱟᱸᱜᱚᱵ ᱚᱰᱚᱠᱚᱜ ᱠᱟᱱᱟ᱾ ᱥᱩᱨ ᱥᱩᱨ ᱟᱸᱜᱚᱵ ᱚᱰᱚᱠᱚᱜ ᱮᱱᱟ ᱤᱧᱟᱹᱜ ᱫᱚ᱾ ᱱᱚᱰᱮ ᱢᱤᱫᱴᱟᱝ ᱵᱤᱭᱮᱥᱤ ᱯᱟᱹᱛᱤ, ᱱᱚᱰᱮ ᱢᱤᱫᱴᱟᱝ ᱵᱤᱭᱮᱥᱤ ᱯᱟᱹᱛᱤ᱾ ᱯᱟᱹᱛᱤ ᱨᱮᱦᱚᱸ ᱞᱟᱴᱷᱟᱜ ᱜᱮᱭᱟ᱾ ᱴᱷᱤᱠ ᱜᱮᱭᱟ, ᱦᱟᱯᱮ ᱛᱟᱵᱚᱱ ᱪᱮᱫ ᱞᱮᱠᱟ ᱠᱚ ᱤᱭᱟᱹᱭᱮᱫ ᱠᱟᱱᱟ᱾ ᱤᱥᱤᱱ ᱦᱩᱭ ᱞᱮᱜᱮ᱾ ᱤᱥᱤᱱ ᱦᱩᱭ ᱞᱮᱜᱮ, ᱫᱮᱠᱷᱟᱣ ᱟᱵᱚᱱᱟᱹᱧ᱾ ᱟᱨ ᱵᱟᱹᱵᱩ᱾